ᱠᱤᱪᱷᱩ ᱫᱤᱱ ᱢᱟᱲᱟᱝ ᱨᱮ ᱢᱤᱫᱴᱤᱡ ᱵᱷᱤᱰᱤᱭᱳ ᱵᱮᱱᱟᱣ ᱦᱩᱭ ᱞᱮᱱ ᱛᱟᱦᱮᱸᱫ, ᱡᱟᱦᱟᱸ ᱨᱮᱫᱚ ᱯᱮ ᱧᱮᱞ ᱞᱟᱜ ᱜᱮ ᱛᱟᱦᱮᱸᱫ ᱡᱮ ᱵᱟᱝᱟ ᱨᱟᱢ ᱱᱚᱵᱚᱢᱤ ᱨᱮ ᱡᱷᱟᱲᱜᱨᱟᱢ ᱨᱤᱱ ᱥᱟᱱᱛᱟᱲ ᱥᱮᱱ ᱠᱟᱛᱮ ᱡᱚᱭ ᱥᱨᱤ ᱨᱟᱢ ᱨᱮᱱᱟᱜ ᱱᱟᱨᱟ ᱥᱮ ᱚᱸᱰᱮ ᱠᱚ ᱮᱱᱮᱡᱮᱫ ᱛᱟᱦᱮᱱ ᱠᱚ, ᱥᱟᱶᱛᱮ ᱡᱚᱭ ᱥᱨᱤ ᱨᱟᱢ ᱨᱮᱱᱟᱜ ᱱᱟᱨᱟ ᱠᱚ ᱞᱟᱜᱟᱣᱮᱫ ᱛᱟᱦᱮᱱ᱾ ᱟᱫᱚ ᱚᱱᱟ ᱵᱷᱤᱰᱤᱭᱳ ᱤᱫᱤ ᱠᱟᱛᱮ ᱤᱧ ᱢᱤᱫᱴᱤᱡ ᱵᱷᱤᱰᱤᱭᱳᱧ ᱵᱮᱱᱟᱣ ᱞᱮᱫ ᱛᱟᱦᱮᱸᱫ, ᱡᱟᱦᱟᱸ ᱨᱮᱫᱚᱧ ᱞᱟᱹᱭ ᱞᱮᱫ ᱛᱟᱦᱮᱸᱫ ᱡᱮ ᱵᱟᱝᱟ ᱟᱵᱚᱨᱤᱱ ᱥᱟᱱᱛᱟᱲ ᱡᱩᱫᱤ ᱦᱤᱱᱫᱩᱣᱟᱜ ᱱᱚᱝᱠᱟ ᱯᱟᱨᱟᱵᱽ ᱯᱩᱱᱟᱹᱭ ᱥᱮ ᱦᱤᱱᱫᱩᱣᱟᱜ ᱱᱚᱝᱠᱟ ᱵᱚᱸᱜᱟ ᱵᱩᱨᱩ ᱨᱮᱵᱚᱱ ᱢᱮᱥᱟᱜᱼᱟ ᱥᱮ ᱦᱤᱱᱫᱩᱣᱟᱜ ᱯᱟᱨᱚᱢᱯᱟᱨᱤᱠ ᱨᱤᱛᱤ ᱨᱮᱣᱟᱡᱽ ᱛᱮᱵᱚᱱ ᱪᱟᱞᱟᱜᱼᱟ, ᱮᱱᱠᱷᱟᱱ ᱫᱚ ᱡᱟᱦᱟᱸ ᱛᱤᱥ ᱟᱵᱚ ᱡᱟᱦᱟᱸ ᱱᱤᱛᱚᱜ ᱵᱚᱱ ᱠᱷᱚᱡᱚᱜ ᱠᱟᱱᱟ ᱡᱮ ᱵᱟᱝᱟ ᱥᱟᱨᱱᱟ ᱫᱷᱚᱨᱚᱢ ᱠᱳᱰ ᱟᱞᱮ ᱫᱚ ᱮᱢᱟ ᱞᱮ ᱢᱮ, ᱮᱱᱠᱷᱟᱱ ᱵᱷᱚᱵᱤᱥᱥᱚᱛ ᱨᱮ ᱟᱵᱚ ᱥᱟᱨᱱᱟ ᱫᱷᱚᱨᱚᱢ ᱠᱳᱰ ᱧᱟᱢ ᱵᱚᱱ ᱚᱥᱩᱵᱤᱫᱷᱟᱜᱼᱟ᱾ ᱪᱮᱫᱟᱜ ᱥᱮ ᱩᱱ ᱥᱚᱢᱚᱭ ᱫᱚ ᱥᱚᱨᱠᱟᱨ ᱦᱚᱸᱭ ᱞᱟᱹᱭᱟ ᱡᱮ ᱵᱟᱝᱟ, ᱟᱯᱮ ᱫᱚ ᱵᱟᱹᱵᱩ ᱦᱤᱱᱫᱩ ᱠᱟᱱ ᱫᱚᱯᱮ, ᱮᱱᱠᱷᱟᱱ ᱫᱚ ᱚᱠᱟ ᱟᱫᱷᱟᱨ ᱛᱮ ᱥᱟᱨᱱᱟ ᱫᱷᱚᱨᱚᱢ ᱠᱳᱰ ᱯᱮ ᱠᱷᱚᱡᱚᱜ ᱠᱟᱱᱟ? ᱟᱨ ᱟᱹᱰᱤᱜᱟᱱ ᱟᱵᱚ ᱥᱟᱱᱛᱟᱲ ᱵᱷᱤᱛᱤᱨ ᱨᱮᱫᱚ ᱱᱚᱝᱠᱟ ᱢᱮᱱᱟᱜ ᱟᱠᱟᱫ ᱠᱚᱜᱮᱭᱟ ᱡᱮ ᱵᱟᱝᱟ ᱦᱤᱱᱫᱩᱣᱟᱜ ᱵᱚᱸᱜᱟ ᱵᱩᱨᱩ ᱠᱚ ᱢᱟᱱᱟᱣᱟ, ᱥᱮ ᱦᱤᱱᱫᱩ ᱡᱟᱦᱟᱸ ᱞᱮᱠᱟ ᱨᱤᱛᱤ ᱨᱮᱣᱟᱡᱽ ᱛᱟᱠᱚ ᱚᱲᱟᱜ ᱠᱚᱨᱮ, ᱚᱱᱠᱟ ᱜᱮ ᱟᱠᱚᱣᱟᱜ ᱚᱲᱟᱜ ᱫᱩᱣᱟᱹᱨ ᱨᱮ ᱵᱚᱸᱜᱟ ᱵᱩᱨᱩ ᱠᱚ ᱯᱟᱞᱚᱱᱟ, ᱥᱮ ᱟᱹᱰᱤ ᱠᱤᱪᱷᱩ ᱯᱟᱨᱟᱵᱽ ᱯᱩᱱᱟᱹᱭ ᱨᱮ ᱦᱤᱱᱫᱩᱣᱟᱜ ᱨᱤᱛᱤ ᱨᱮᱣᱟᱡᱽ ᱠᱚ ᱯᱟᱞᱚᱱᱟᱠᱚ᱾ ᱟᱫᱚ ᱱᱚᱣᱟ ᱤᱫᱤ ᱠᱟᱛᱮ ᱤᱧᱤᱧ ᱢᱮᱱ ᱞᱮᱫ ᱛᱟᱦᱮᱱ ᱡᱮ ᱵᱟᱝᱟ, ᱟᱵᱚ ᱵᱷᱚᱵᱤᱥᱥᱚᱛ ᱨᱮ ᱟᱵᱚ ᱫᱚ ᱱᱚᱝᱠᱟ ᱯᱚᱨᱤᱥᱛᱷᱤᱛᱤ ᱨᱮ ᱱᱟᱦᱟᱜ ᱵᱚᱱ ᱦᱤᱡᱩᱜ ᱞᱟᱜᱟᱱ ᱡᱮ ᱵᱟᱝᱟ, ᱟᱵᱚᱣᱟᱜ ᱡᱟᱸᱜᱟ ᱨᱮᱱᱟᱜ ᱯᱟᱹᱥᱤ ᱦᱚᱴᱚᱜ ᱨᱮᱵᱚᱱ ᱟᱠᱟ ᱡᱚᱝᱟᱜᱼᱟ᱾ ᱢᱟᱱᱮ ᱫᱚ ᱱᱚᱝᱠᱟᱜ ᱠᱟᱱᱟ ᱡᱮ ᱦᱤᱱᱫᱩᱣᱟᱜ ᱨᱤᱛᱤ ᱨᱮᱣᱟᱡᱽ ᱥᱮ ᱦᱤᱱᱫᱩᱣᱟᱜ ᱵᱚᱸᱜᱟ ᱵᱩᱨᱩ ᱨᱮ ᱡᱩᱫᱤ ᱡᱚᱛᱚ ᱨᱮ ᱡᱩᱫᱤ ᱟᱵᱚ ᱵᱚᱱ ᱢᱮᱥᱟᱜᱼᱟ, ᱮᱱᱠᱷᱟᱱ ᱫᱚ ᱵᱷᱚᱵᱤᱥᱥᱚᱛ ᱨᱮ ᱡᱟᱦᱟᱸ ᱱᱤᱛᱚᱜ ᱟᱵᱚ ᱰᱤᱢᱟᱱᱰ ᱵᱚᱱ ᱫᱚᱦᱚ ᱟᱠᱟᱫᱼᱟ ᱥᱮᱱᱴᱨᱟᱞ ᱜᱚᱵᱷᱢᱮᱱᱴ ᱴᱷᱮᱱ ᱡᱮ ᱵᱟᱝᱟ, ᱟᱞᱮ ᱫᱚ ᱥᱟᱨᱱᱟ ᱫᱷᱚᱨᱚᱢ ᱠᱳᱰ ᱮᱢᱟ ᱞᱮ ᱢᱮ, ᱟᱞᱟᱜᱽ ᱛᱮ ᱟᱞᱮᱭᱟᱜ ᱢᱤᱫᱴᱤᱡ ᱯᱮᱦᱪᱟᱱ ᱮᱢᱟ ᱞᱮ ᱢᱮ, ᱮᱱᱠᱷᱟᱱ ᱫᱚ ᱚᱱᱟ ᱫᱚ ᱯᱟᱞᱮᱱ ᱵᱟᱵᱚ ᱧᱟᱢᱟ᱾ ᱟᱨ ᱱᱚᱣᱟ ᱯᱮᱯᱟᱨ ᱠᱞᱤᱯ ᱯᱮ ᱧᱮᱞ ᱫᱟᱲᱮᱭᱟᱜ ᱠᱟᱱᱟ ᱡᱮ ᱵᱟᱝᱟ, ᱦᱩᱭ ᱫᱟᱲᱮᱭᱟᱜᱼᱟ ᱱᱚᱣᱟ ᱯᱮᱯᱟᱨ ᱠᱟᱴᱤᱝ ᱫᱚ ᱟᱹᱰᱤ ᱢᱟᱨᱮ ᱯᱮᱯᱟᱨ ᱠᱟᱴᱤᱝ ᱠᱟᱱᱟ᱾ ᱛᱚ ᱵᱟᱹᱠᱤ ᱱᱚᱣᱟ ᱨᱮ ᱡᱟᱦᱟᱸ ᱡᱤᱱᱤᱥ ᱚᱞ ᱟᱠᱟᱱᱟ, ᱚᱱᱟ ᱟᱯᱮ ᱫᱷᱮᱭᱟᱱ ᱛᱮ ᱧᱮᱞ ᱯᱮ ᱡᱮ ᱵᱟᱝᱟ, ᱱᱚᱣᱟ ᱨᱮ ᱪᱮᱫ ᱚᱞ ᱟᱠᱟᱱᱟ ᱡᱮ ᱵᱟᱝᱟ, ᱟᱹᱰᱤ ᱥᱮᱫᱟᱭ ᱠᱷᱚᱱ ᱜᱮ ᱢᱟᱱᱮ ᱥᱟᱱᱛᱟᱲ ᱠᱚ ᱥᱮ ᱟᱹᱫᱤᱵᱟᱹᱥᱤ ᱠᱚ ᱢᱩᱪᱟᱹᱫ ᱨᱮᱱᱟᱜ ᱢᱩᱦᱤᱢ ᱠᱚ ᱪᱟᱹᱞᱩ ᱟᱠᱟᱫᱼᱟ ᱦᱤᱱᱫᱩ᱾ ᱟᱫᱚ ᱮᱱᱛᱮ ᱨᱮᱦᱚᱸ ᱟᱵᱚᱨᱮᱱ ᱥᱟᱱᱛᱟᱲ ᱢᱟᱱᱮ ᱟᱹᱠᱤᱞ ᱢᱟ ᱵᱟᱠᱚ ᱟᱹᱠᱤᱞᱚᱜ ᱠᱟᱱ ᱜᱮᱭᱟ᱾ ᱟᱨ ᱱᱚᱣᱟ ᱡᱟᱦᱟᱸ ᱠᱞᱤᱯ ᱱᱟᱦᱟᱜ ᱯᱮ ᱧᱮᱞ ᱠᱮᱜᱼᱟ ᱮᱦᱚᱵ ᱨᱮ, ᱱᱚᱣᱟ ᱫᱚ ᱦᱩᱭᱩᱜ ᱠᱟᱱᱟ ᱵᱷᱩᱞ ᱵᱮᱲᱟ ᱨᱮᱱᱟᱜ᱾ ᱟᱨ ᱱᱚᱰᱮ ᱨᱤᱱ ᱫᱚ ᱟᱹᱛᱩ ᱡᱟᱠᱟᱛ, ᱱᱚᱣᱟ ᱟᱹᱛᱩ ᱨᱤᱱ ᱫᱚ ᱡᱟᱦᱟᱸ ᱫᱚ ᱟᱹᱛᱩ ᱡᱟᱠᱟᱛ ᱦᱚᱲᱟᱜ ᱯᱞᱟᱱᱤᱝ ᱛᱮᱜᱮ ᱱᱚᱰᱮ ᱠᱚ ᱪᱟᱞᱟᱣ ᱠᱟᱱᱟ᱾ ᱟᱨ ᱱᱚᱰᱮ ᱪᱟᱞᱟᱣ ᱠᱟᱛᱮ ᱦᱚᱱᱩᱢᱟᱱ ᱡᱚᱭᱚᱱᱛᱤ ᱨᱮ ᱮᱱᱮᱡ ᱨᱮᱱᱟᱜ ᱯᱩᱭᱥᱟᱹ ᱠᱚ ᱧᱟᱢ ᱟᱠᱟᱫᱼᱟ 30,000᱾ ᱟᱫᱚ ᱱᱚᱝᱠᱟᱜ ᱠᱟᱱᱟ ᱡᱤᱱᱤᱥᱴᱟᱜ ᱫᱚ, ᱯᱟᱞᱮᱱ ᱱᱚᱣᱟ ᱵᱷᱩᱞ ᱵᱮᱲᱟ ᱟᱹᱛᱩ ᱨᱤᱱ ᱫᱚ ᱡᱟᱦᱟᱸ ᱛᱤᱱᱟᱹᱜ ᱥᱟᱱᱛᱟᱲ ᱢᱮᱱᱟᱜ ᱟᱠᱟᱫ ᱠᱚᱣᱟ, ᱱᱚᱣᱟ ᱦᱚᱱᱩᱢᱟᱱ ᱡᱚᱭᱚᱱᱛᱤ ᱨᱮ ᱢᱟᱱᱮ ᱱᱚᱣᱟ ᱡᱟᱦᱟᱸ ᱠᱚ ᱢᱮᱱᱟ ᱠᱮᱣᱡᱷᱚᱨ ᱰᱤᱥᱴᱤᱠ ᱨᱮᱱᱟᱜ ᱱᱚᱣᱟ ᱡᱟᱦᱟᱸ ᱵᱟᱡᱟᱨ ᱵᱟᱡᱟᱨ ᱛᱮᱠᱚ ᱫᱟᱬᱟᱱ ᱠᱟᱱᱟ, ᱛᱩᱢᱫᱟᱜ ᱴᱟᱢᱟᱠ ᱟᱛᱮᱱ ᱠᱚ ᱮᱱᱮᱡ ᱟᱹᱪᱩᱨᱮᱜᱼᱟ᱾ ᱢᱟᱱᱮ ᱱᱩᱠᱩ ᱥᱟᱱᱛᱟᱲ ᱫᱚ ᱯᱟᱞᱮᱱ ᱚᱱᱟ ᱡᱟᱭᱜᱟ ᱵᱟᱠᱚ ᱪᱟᱞᱟᱣ ᱞᱮᱱᱠᱷᱟᱱ ᱡᱚᱢ ᱧᱩ ᱯᱟᱞᱮᱱ ᱵᱟᱠᱚ ᱧᱟᱢ ᱠᱮᱭᱟ, ᱥᱮ ᱢᱟᱱᱮ ᱜᱩᱡᱩᱜ ᱯᱚᱨᱤᱥᱛᱷᱤᱛᱤ ᱨᱮᱠᱚ ᱛᱟᱦᱮᱸ ᱞᱮᱱᱟ, ᱚᱸᱰᱮ ᱠᱚ ᱥᱮᱱ ᱮᱱᱛᱮ ᱡᱚᱢ ᱧᱩ ᱡᱩᱴᱟᱹᱣᱟᱜ ᱠᱚᱣᱟ᱾ ᱟᱨ ᱡᱚᱠᱷᱚᱱ ᱦᱚ ᱥᱟᱱᱛᱟᱞᱤ ᱱᱤᱭᱩᱡᱽ ᱨᱤᱱᱤᱡ ᱨᱤᱯᱳᱨᱴᱟᱨ ᱡᱚᱠᱷᱚᱱ ᱱᱚᱣᱟ ᱟᱹᱛᱩ ᱨᱤᱱᱤᱡ ᱢᱟᱹᱡᱷᱤ ᱦᱟᱲᱟᱢ ᱥᱟᱞᱟᱜ ᱠᱚᱱᱴᱟᱠᱴ ᱨᱮᱱᱟᱜ ᱮ ᱪᱮᱥᱴᱟ ᱠᱮᱜᱼᱟ, ᱟᱫᱚ ᱩᱱᱤ ᱢᱟᱹᱡᱷᱤ ᱦᱟᱲᱟᱢᱮ ᱞᱟᱹᱭ ᱠᱮᱜᱼᱟ ᱡᱮ ᱵᱟᱝᱟ, ᱱᱚᱣᱟ ᱫᱚ ᱟᱞᱮ ᱟᱹᱛᱩ ᱡᱟᱠᱟᱛ ᱦᱚᱲ ᱛᱮᱜᱮᱞᱮ ᱯᱞᱟᱱᱤᱝ ᱠᱟᱜᱼᱟ, ᱥᱮ ᱟᱹᱛᱩ ᱡᱟᱠᱟᱛ ᱦᱚᱲᱟᱜ ᱜᱮ ᱱᱚᱣᱟ ᱢᱟᱱᱱᱚᱛᱟ ᱠᱟᱱᱟ ᱡᱮ ᱵᱟᱝᱟ ᱚᱸᱰᱮ ᱥᱮᱱ ᱠᱟᱛᱮ ᱮᱱᱮᱡ ᱢᱟ᱾ ᱟᱨ ᱥᱟᱶᱛᱮ ᱱᱚᱣᱟ ᱦᱚᱸᱭ ᱞᱟᱹᱭᱮᱜᱼᱟ ᱡᱮ ᱵᱟᱝᱟ ᱦᱚ ᱱᱤᱭᱩᱡᱽ ᱥᱟᱱᱛᱟᱞᱤ ᱨᱤᱱᱤᱡ ᱨᱤᱯᱳᱨᱴᱟᱨ ᱡᱮ ᱵᱟᱝᱟ ᱟᱹᱰᱤ ᱜᱟᱱ ᱜᱮ ᱡᱟᱦᱟᱸ ᱛᱤᱱᱟᱹᱜ ᱟᱵᱚ ᱥᱟᱱᱛᱟᱲ ᱠᱚ ᱪᱟᱹᱠᱨᱤ ᱠᱟᱱᱟ, ᱩᱱᱠᱩ ᱫᱚᱠᱚ ᱢᱚᱱᱮᱭᱟ ᱦᱤᱱᱫᱩ ᱵᱚᱸᱜᱟ ᱵᱩᱨᱩ ᱥᱮ ᱦᱤᱱᱫᱩᱣᱟᱜ ᱨᱤᱛᱤ ᱨᱮᱣᱟᱡᱽ ᱯᱟᱞᱚᱱ ᱫᱚ ᱢᱟᱱᱮ ᱟᱵᱚ ᱥᱟᱱᱛᱟᱲ ᱞᱟᱜᱟᱱ ᱫᱚ ᱞᱟᱹᱠᱛᱤ ᱠᱟᱱᱟ, ᱟᱨ ᱱᱚᱣᱟ ᱫᱚ ᱪᱮᱫ ᱥᱚᱢᱚᱥᱥᱟ ᱦᱚᱸ ᱵᱟᱹᱱᱩᱜ ᱠᱟᱜᱼᱟ ᱟᱵᱚ ᱥᱟᱱᱛᱟᱲ ᱞᱟᱜᱟᱱ ᱫᱚ᱾ ᱢᱟᱱᱮ ᱡᱟᱦᱟᱸ ᱛᱤᱱᱟᱹᱜ ᱠᱚ ᱪᱟᱹᱠᱨᱤᱜ ᱠᱟᱱᱟ, ᱚᱱᱮ ᱥᱮᱫᱟᱭ ᱦᱟᱲᱟᱢ ᱦᱟᱯᱲᱟᱢ ᱠᱚᱠᱚ ᱞᱟᱹᱭᱟ ᱟᱵᱚ ᱥᱟᱱᱛᱟᱲ ᱨᱮᱱ ᱜᱮ, ᱡᱮ ᱵᱟᱝᱟ ᱟᱵᱚ ᱥᱟᱱᱛᱟᱲ ᱫᱚ ᱱᱟᱥᱮᱱᱟᱜ ᱪᱮᱛᱟᱱᱮ ᱨᱟᱠᱟᱵ ᱧᱚᱜ ᱞᱮᱱᱠᱷᱟᱱ ᱜᱮ ᱟᱫᱚ ᱩᱱᱤ ᱠᱷᱚᱱ ᱵᱩᱨᱫᱷᱤᱢᱟᱱ ᱫᱚ ᱦᱟᱸᱜ ᱯᱟᱞᱮ ᱱᱚᱣᱟ ᱫᱷᱟᱹᱨᱛᱤ ᱨᱮ ᱵᱟᱹᱱᱩᱜ ᱠᱟᱜ ᱠᱚᱣᱟ᱾ ᱛᱚ ᱱᱚᱣᱟ ᱵᱷᱤᱰᱤᱭᱳ ᱠᱞᱤᱯ ᱢᱟᱲᱟᱝ ᱧᱮᱞ ᱞᱮᱯᱮ, ᱛᱚ ᱤᱱᱟᱹ ᱯᱚᱨᱮ ᱱᱟᱦᱟᱜ ᱵᱚᱱ ᱠᱟᱛᱷᱟᱜᱼᱟ ᱢᱟᱲᱟᱝ ᱥᱮᱫ᱾ 30,000 ᱴᱟᱠᱟ ᱞᱟᱹᱜᱤᱫ ᱵᱷᱩᱲ ᱵᱮᱲᱟ ᱟᱹᱛᱩ ᱨᱤᱱ ᱥᱟᱱᱛᱟᱲ ᱠᱚ ᱦᱚᱱᱩᱢᱟᱱ ᱵᱚᱸᱜᱟ ᱮᱱᱮᱡ ᱮᱱᱮᱡ ᱛᱮ ᱠᱮᱣᱡᱷᱚᱨ ᱵᱟᱡᱟᱨ ᱠᱚ ᱟᱥᱮᱱ ᱟᱠᱟᱫᱮᱭᱟ᱾ ᱢᱮᱱᱫᱚ 30,000 ᱞᱟᱹᱜᱤᱫ ᱟᱠᱚᱣᱟᱜ ᱫᱷᱚᱨᱚᱢ ᱨᱮᱱᱟᱝ ᱩᱯᱨᱩᱢ ᱛᱮᱦᱮᱧ ᱠᱚ ᱰᱟᱢ ᱰᱟᱦᱮ ᱟᱠᱟᱫᱼᱟ᱾ ᱦᱤᱱᱫᱩ ᱠᱚᱣᱟᱜ ᱯᱟᱨᱟᱵᱽ ᱪᱟᱞᱟᱜ ᱟᱨ ᱥᱟᱱᱛᱟᱲ ᱠᱚ ᱫᱷᱟᱹᱞᱩᱭ ᱫᱷᱟᱹᱞᱩᱭ ᱵᱷᱚᱲᱟᱴᱤᱭᱟᱹ ᱮᱱᱮᱡ ᱵᱟᱝ ᱠᱚ ᱮᱱᱮᱡᱼᱟ, ᱱᱚᱣᱟ ᱦᱩᱭ ᱫᱟᱲᱮᱭᱟᱜᱼᱟ? ᱵᱤᱞᱠᱩᱞ ᱵᱟᱭ ᱦᱩᱭ ᱫᱟᱲᱮᱭᱟᱜᱼᱟ᱾ ᱨᱟᱢ ᱱᱚᱵᱚᱢᱤ ᱛᱟᱭᱚᱢ ᱠᱮᱣᱡᱷᱚᱨ ᱨᱮ ᱦᱚᱱᱩᱢᱟᱱ ᱡᱚᱭᱚᱱᱛᱤ ᱨᱮ ᱮᱱᱮᱡ ᱮᱱᱮᱡ ᱛᱮ ᱦᱚᱱᱩᱢᱟᱱ ᱵᱚᱸᱜᱟ ᱠᱚ ᱟᱥᱮᱱᱮ ᱠᱟᱱᱟ ᱢᱮᱱᱛᱮ ᱯᱷᱩᱨᱪᱟᱹ ᱥᱟᱺᱦᱤᱡ ᱱᱚᱣᱟ ᱵᱷᱤᱰᱤᱭᱳ ᱨᱮᱯᱮ ᱧᱮᱞ ᱫᱟᱲᱮᱭᱟᱜ ᱠᱟᱱᱟ᱾ ᱟᱨ ᱛᱤᱱᱟᱹᱜ ᱜᱟᱱ ᱪᱟᱹᱠᱨᱤᱡᱤᱵᱤ ᱦᱚᱲ ᱢᱮᱱᱟᱜ ᱟᱠᱟᱫ ᱠᱚᱣᱟ ᱱᱚᱝᱠᱟᱱ ᱦᱤᱱᱫᱩ ᱵᱚᱸᱜᱟ ᱵᱩᱨᱩ ᱨᱮ ᱮᱱᱮᱡ ᱢᱮᱱᱫᱚ ᱵᱩᱜᱤ ᱜᱮᱭᱟ ᱢᱮᱱᱛᱮ ᱠᱚ ᱞᱟᱹᱭ ᱵᱟᱲᱟᱭᱮᱫᱼᱟ ᱟᱨ ᱟᱵᱚ ᱥᱟᱞᱟᱜ ᱯᱷᱳᱱ ᱠᱟᱛᱮ ᱠᱚ ᱡᱩᱠᱛᱤᱭᱮᱫᱼᱟ᱾ ᱵᱷᱩᱲ ᱵᱮᱰᱟ ᱢᱮᱱᱫᱚ ᱠᱮᱣᱡᱷᱚᱨ ᱦᱚᱱᱚᱛ ᱨᱮᱱᱟᱝ ᱫᱤᱜᱤᱯᱩᱥ ᱯᱚᱧᱪᱟᱭᱮᱛ, ᱡᱟᱦᱟᱸ ᱫᱚ ᱥᱟᱦᱟᱨᱯᱚᱲᱟ ᱵᱞᱚᱠ ᱨᱮ ᱢᱮᱱᱟᱜ ᱟᱠᱟᱫ ᱱᱚᱣᱟ ᱵᱷᱩᱲ ᱵᱮᱰᱟ ᱟᱹᱛᱩ᱾ ᱱᱩᱠᱩ ᱥᱟᱱᱛᱟᱲ ᱠᱚ ᱵᱟᱝ ᱠᱚ ᱪᱤᱨᱜᱟᱹᱞ ᱟᱠᱟᱱᱟ ᱵᱚ ᱢᱮᱱ ᱫᱟᱲᱮᱭᱟᱜᱼᱟ᱾ ᱢᱮᱱᱠᱷᱟᱱ ᱤᱧ ᱦᱚᱸ ᱢᱮᱥᱟ ᱠᱟᱛᱮᱫ ᱟᱨ ᱠᱟᱹᱢᱤᱭᱟᱹ ᱠᱚ ᱟᱠᱚ ᱟᱹᱛᱩ ᱨᱮ ᱥᱮᱱ ᱠᱟᱛᱮ ᱪᱤᱨᱜᱟᱹᱞ ᱫᱩᱯᱲᱩᱵ ᱞᱮ ᱥᱟᱯᱲᱟᱣ ᱞᱮᱭᱟ᱾ ᱢᱮᱱᱠᱷᱟᱱ ᱱᱩᱠᱩ ᱢᱟᱹᱱᱢᱤ ᱚᱱᱟ ᱪᱤᱨᱜᱟᱹᱞ ᱫᱩᱯᱲᱩᱵ ᱨᱮᱫᱚ ᱵᱟᱝ ᱠᱚ ᱦᱮᱡ ᱞᱮᱱᱟ᱾ 2 ᱜᱷᱚᱱᱴᱟ ᱜᱟᱱ ᱦᱚᱨᱚ ᱠᱮᱫ ᱛᱟᱭᱚᱢ ᱢᱚᱬᱮ ᱦᱚᱲ ᱜᱟᱱ ᱜᱮᱠᱚ ᱡᱟᱣᱨᱟᱭᱮᱱᱟ ᱟᱨ ᱢᱚᱬᱮ ᱛᱩᱨᱩᱭ ᱦᱚᱲ ᱠᱟᱛᱮ ᱜᱮ ᱚᱱᱟ ᱵᱤᱪᱟᱹᱨ ᱦᱩᱭᱱᱟ᱾ ᱩᱱᱤ ᱪᱤᱨᱜᱟᱹᱞᱚᱜᱼᱟᱭ ᱚᱠᱟ ᱞᱮᱠᱟᱨᱮ? ᱟᱡᱟᱜ ᱟᱹᱛᱩ ᱟᱠᱷᱲᱟ ᱨᱮ ᱡᱩᱫᱤ ᱪᱤᱨᱜᱟᱹᱞ ᱦᱩᱭᱩᱜ ᱠᱟᱱᱟ, ᱥᱟᱢᱟᱡᱤᱠ ᱪᱤᱨᱜᱟᱹᱞ, ᱢᱮᱱᱠᱷᱟᱱ ᱚᱸᱰᱮ ᱵᱟᱭ ᱫᱩᱲᱩᱵᱼᱟ, ᱪᱤᱨᱜᱟᱹᱞᱚᱜᱼᱟᱭ ᱚᱠᱟ ᱞᱮᱠᱟᱨᱮ? ᱚᱱᱟ ᱛᱮᱜᱮ ᱛᱚ ᱵᱟᱢ ᱪᱤᱨᱜᱟᱹᱞ ᱞᱮᱱᱠᱷᱟᱱ ᱱᱚᱝᱠᱟ ᱦᱤᱱᱫᱩ ᱠᱚᱣᱟᱜ ᱵᱚᱸᱜᱟ ᱵᱩᱨᱩ ᱨᱮ 30,000 ᱴᱟᱠᱟ ᱞᱟᱹᱜᱤᱫ ᱦᱚᱸᱢ ᱫᱷᱟᱹᱞᱩᱭ ᱫᱷᱟᱹᱞᱩᱭ ᱵᱟᱲᱟᱭᱚᱜᱼᱟ ᱟᱨ ᱟᱠᱚᱨᱮᱱ ᱵᱚᱸᱜᱟ ᱮᱱᱮᱡ ᱮᱱᱮᱡ ᱛᱮᱢ ᱟᱥᱮᱱ ᱵᱟᱲᱟᱭᱮᱭᱟ᱾ ᱱᱩᱠᱩ ᱥᱟᱱᱛᱟᱲ ᱜᱮ ᱢᱮᱛᱟ ᱠᱚᱢ, ᱟᱯᱮ ᱫᱚ ᱦᱤᱱᱫᱩ ᱨᱤᱱ ᱡᱷᱟᱲᱟ ᱠᱟᱱᱟ ᱯᱮ, ᱦᱤᱱᱫᱩ ᱨᱤᱱ ᱚᱪᱷᱩᱣᱟ ᱥᱩᱫᱨᱚ ᱠᱟᱱᱟ ᱯᱮ, ᱵᱟᱝ ᱠᱚ ᱨᱮᱵᱮᱱᱟ᱾ ᱩᱱ ᱚᱠᱛᱚ ᱨᱮ ᱟᱠᱚ ᱠᱚ ᱞᱟᱹᱭᱟ, ᱟᱞᱮ ᱫᱚ ᱥᱟᱨᱱᱟ ᱠᱟᱱᱟᱞᱮ, ᱟᱞᱮ ᱫᱚ ᱟᱹᱫᱤᱵᱟᱹᱥᱤ ᱠᱟᱱᱟᱞᱮ, ᱟᱞᱟᱜᱽ ᱫᱷᱚᱨᱚᱢ ᱦᱚᱲ ᱠᱟᱱᱟᱞᱮ᱾ ᱢᱮᱱᱠᱷᱟᱱ ᱯᱩᱭᱥᱟᱹ ᱠᱚ ᱧᱟᱢ ᱠᱮᱫ ᱠᱷᱟᱱ ᱚᱱᱟ ᱟᱠᱚᱣᱟᱜ ᱫᱷᱚᱨᱚᱢ ᱦᱚᱸᱠᱚ ᱦᱤᱲᱤᱧᱟ ᱟᱨ ᱟᱠᱚᱣᱟᱜ ᱠᱚᱨᱚᱢ ᱦᱚᱸᱠᱚ ᱦᱤᱲᱤᱧᱟ᱾ ᱵᱷᱩᱲ ᱵᱮᱰᱟ ᱨᱮᱱ ᱢᱟᱹᱡᱷᱤ ᱵᱟᱵᱟ ᱪᱟᱱᱫᱟᱱ ᱢᱟᱹᱡᱷᱤ ᱥᱟᱞᱟᱜ ᱟᱵᱚ ᱯᱷᱳᱱ ᱛᱮᱵᱚ ᱨᱚᱯᱚᱲᱮᱱᱟ ᱟᱨ ᱵᱚ ᱠᱩᱞᱤ ᱠᱮᱫᱮᱭᱟ ᱫᱚ, ᱢᱟᱹᱡᱷᱤ ᱵᱟᱵᱟ, ᱱᱚᱣᱟ ᱮᱱᱮᱡ ᱥᱮᱨᱮᱧ ᱠᱚᱫᱚ ᱚᱠᱟ ᱞᱮᱠᱟ ᱯᱮ ᱪᱟᱞᱟᱜ ᱠᱟᱱᱟ? ᱢᱟᱹᱡᱷᱤ ᱵᱟᱵᱟᱭ ᱞᱟᱹᱭ ᱞᱮᱭᱟ, ᱱᱚᱣᱟ ᱫᱚ ᱢᱟᱹᱡᱷᱤ ᱢᱚᱬᱮ ᱦᱚᱲ ᱯᱟᱥᱴᱟ ᱥᱮᱫ ᱠᱷᱚᱱ ᱜᱮ ᱮᱱᱮᱡ ᱥᱮᱨᱮᱧ ᱪᱟᱞᱟᱣ ᱦᱩᱭᱩᱜ ᱠᱟᱱᱟ᱾ ᱢᱮᱱᱫᱚ ᱟᱹᱛᱩ ᱡᱟᱠ ᱦᱚᱲ ᱛᱮ ᱢᱟᱹᱡᱷᱤᱭᱟᱜ ᱟᱹᱭᱩᱨ ᱛᱮᱜᱮ ᱱᱚᱣᱟ ᱦᱚᱸ ᱢᱤᱫᱴᱟᱝ ᱟᱠᱚᱣᱟᱜ ᱢᱚᱬᱮ ᱦᱚᱲᱟᱜ ᱠᱟᱹᱢᱤ ᱠᱟᱱᱟ ᱢᱮᱱᱛᱮ ᱠᱚ ᱯᱨᱚᱢᱟᱬ ᱠᱮᱜᱼᱟ᱾ ᱠᱷᱟᱹᱞᱤ ᱱᱚᱰᱮ ᱮᱠᱞᱟ ᱫᱚ ᱵᱟᱝ, ᱟᱨᱦᱚᱸ ᱱᱚᱝᱠᱟ ᱜᱮ ᱦᱤᱱᱫᱩ ᱠᱚᱣᱟᱜ ᱵᱚᱸᱜᱟ ᱵᱩᱨᱩ ᱨᱮ ᱮᱱᱮᱡ ᱠᱚ ᱪᱟᱞᱟᱜᱼᱟ ᱢᱮᱱᱛᱮ ᱢᱟᱹᱡᱷᱤ ᱵᱟᱵᱟᱭ ᱥᱣᱤᱠᱟᱨ ᱞᱮᱜᱼᱟ᱾ ᱤᱱᱟᱹ ᱛᱟᱭᱚᱢ ᱟᱵᱚ ᱵᱚ ᱠᱩᱞᱤ ᱞᱮᱫᱮᱭᱟ ᱫᱚ, ᱱᱚᱣᱟ ᱮᱱᱮᱡ ᱠᱚᱫᱚ ᱛᱤᱱᱟᱹᱝ ᱵᱷᱟᱹᱜᱤ? ᱢᱮᱱᱠᱷᱟᱱ ᱢᱟᱹᱡᱷᱤ ᱵᱟᱵᱟ ᱯᱟᱞᱮ ᱩᱭᱦᱟᱹᱨ ᱛᱤᱭᱳᱜ ᱠᱮᱜᱼᱟᱭ ᱟᱨᱮ ᱞᱟᱹᱭ ᱞᱮᱜᱼᱟ ᱫᱚ, ᱱᱚᱣᱟ ᱠᱚᱫᱚ ᱵᱟᱹᱲᱤᱡᱚᱜ ᱠᱟᱱ ᱞᱮᱠᱟᱜᱤᱧ ᱢᱚᱱᱮᱭᱮᱜᱼᱟ ᱟᱨ ᱱᱚᱣᱟ ᱤᱫᱤ ᱠᱟᱛᱮᱫ ᱟᱹᱛᱩ ᱨᱮ ᱜᱟᱞᱚᱪ ᱜᱟᱯᱟᱞᱢᱟᱨᱟᱣ ᱤᱧ ᱫᱚᱦᱚᱭᱟ ᱢᱮᱱᱛᱮ ᱞᱟᱹᱭ ᱠᱮᱜᱼᱟᱭ᱾ ᱪᱮᱫ ᱮ ᱜᱟᱞᱚᱪᱟ, ᱪᱮᱫ ᱮ ᱜᱟᱯᱟᱞᱢᱟᱨᱟᱣᱟ, ᱚᱱᱟ ᱫᱚ ᱟᱡ ᱜᱮ ᱵᱟᱲᱟᱭᱟᱭ ᱟᱨ ᱟᱠᱚ ᱟᱹᱛᱩ ᱦᱚᱲ ᱜᱮᱠᱚ ᱵᱟᱲᱟᱭᱟ᱾ ᱱᱩᱠᱩ ᱵᱷᱩᱲ ᱵᱮᱰᱟ ᱨᱮᱱ ᱥᱟᱱᱛᱟᱲ ᱢᱮᱫᱦᱟ ᱨᱮ ᱧᱮᱞ ᱠᱟᱛᱮᱫ ᱵᱮᱥ ᱞᱮᱠᱟ ᱩᱨᱩᱢ ᱠᱚᱯᱮ᱾ ᱟᱯᱮ ᱨᱮᱱ ᱯᱮᱲᱟ ᱦᱚᱲ ᱠᱚᱦᱚᱸ ᱠᱚ ᱦᱩᱭ ᱫᱟᱲᱮᱭᱟᱜᱼᱟ᱾ ᱟᱨ ᱡᱟᱦᱟᱸ ᱛᱤᱱ ᱨᱮ ᱟᱯᱮ ᱚᱲᱟᱜ ᱛᱮ ᱯᱮᱲᱟ ᱠᱚ ᱥᱮᱱᱚᱜᱼᱟ, ᱢᱮᱱᱠᱷᱟᱱ ᱥᱤᱢ, ᱥᱩᱠᱨᱤ, ᱢᱮᱨᱚᱢ ᱜᱮ ᱜᱚᱡ ᱟᱠᱚ ᱯᱮ ᱫᱚ ᱱᱚᱝᱠᱟ ᱦᱤᱱᱫᱩ ᱠᱚᱨᱮᱱ ᱵᱚᱸᱜᱟ ᱵᱩᱨᱩ ᱮᱱᱮᱡ ᱮᱱᱮᱡ ᱛᱮᱠᱚ ᱟᱥᱮᱱ ᱵᱟᱲᱟᱭᱮᱫ ᱠᱚᱣᱟ ᱢᱮᱱᱛᱮ᱾ ᱟᱨᱦᱚᱸ ᱱᱚᱣᱟ ᱞᱟᱹᱜᱤᱫ ᱦᱚᱸ ᱜᱚᱡ ᱟᱠᱚ ᱯᱮ ᱜᱮ ᱫᱚ ᱱᱩᱠᱩ ᱱᱤᱨᱞᱚᱡᱽ ᱜᱮᱭᱟ ᱠᱚ᱾ ᱟᱹᱛᱩ ᱨᱮ ᱡᱟᱦᱟᱸ ᱛᱤᱱ ᱨᱮ ᱪᱤᱨᱜᱟᱹᱞ ᱫᱩᱯᱲᱩᱵ ᱦᱩᱭᱩᱜᱼᱟ, ᱢᱮᱱᱠᱷᱟᱱ ᱱᱩᱠᱩ ᱫᱚ ᱵᱟᱝ ᱠᱚ ᱫᱩᱲᱩᱵᱼᱟ ᱚᱱᱟ ᱪᱤᱨᱜᱟᱹᱞ ᱨᱮ, ᱥᱟᱢᱟᱡᱤᱠ ᱠᱟᱛᱷᱟ ᱵᱟᱝ ᱠᱚ ᱪᱮᱫᱚᱜᱼᱟ᱾ ᱥᱚᱢᱟᱡᱽ ᱪᱤᱨᱜᱟᱹᱞ ᱫᱩᱯᱲᱩᱵ ᱨᱮᱫᱚ ᱱᱤᱨᱞᱚᱡᱽ ᱟᱨ ᱦᱚᱱᱩᱢᱟᱱ ᱡᱚᱭᱚᱱᱛᱤ ᱨᱮᱫᱚ ᱦᱚᱱᱩᱢᱟᱱ ᱮᱱᱮᱡ ᱮᱱᱮᱡ ᱛᱮ ᱟᱥᱮᱱ ᱞᱟᱹᱜᱤᱫ ᱛᱮ ᱤᱧ ᱯᱟᱥᱴᱟ ᱥᱮᱫ ᱠᱷᱚᱱ ᱱᱮᱦᱚᱨ ᱛᱟᱦᱮᱱ ᱠᱟᱱᱟ, ᱱᱤᱦᱟᱹᱛᱤ ᱜᱮ ᱱᱩᱠᱩ ᱯᱮᱲᱟ ᱠᱚᱯᱮ, ᱟᱨᱦᱚᱸ ᱫᱚᱨᱠᱟᱨ ᱯᱟᱲᱟᱜ ᱠᱷᱟᱱ ᱠᱟᱪᱷᱟ ᱜᱟᱢᱪᱷᱟ ᱠᱚ ᱮᱢ ᱠᱟᱛᱮᱫ ᱥᱟᱨᱦᱟᱣ ᱠᱚᱯᱮ᱾ ᱢᱩᱪᱟᱹᱫ ᱯᱮ ᱧᱮᱞ ᱠᱮᱫ ᱜᱮᱭᱟ, ᱡᱟᱦᱟᱸ ᱞᱮᱠᱟ ᱫᱚ ᱱᱚᱣᱟ ᱵᱷᱤᱰᱤᱭᱳ ᱠᱞᱤᱯ ᱨᱮ ᱡᱟᱦᱟᱸ ᱫᱚ ᱦᱚ ᱥᱟᱱᱛᱟᱞᱤ ᱱᱤᱭᱩᱡᱽ ᱨᱤᱱᱤᱡ ᱡᱟᱦᱟᱸᱭ ᱮᱝᱠᱟᱨ ᱠᱟᱱᱟᱭ ᱥᱮ ᱞᱟᱹᱭ ᱫᱟᱲᱮᱭᱟᱜᱼᱟ ᱵᱚᱱ ᱳᱱᱟᱨ ᱠᱟᱱᱟᱭ, ᱨᱟᱢᱮᱥ, ᱩᱱᱤ ᱞᱟᱹᱭ ᱦᱚᱪᱚᱭᱮᱫᱼᱟ ᱡᱮ ᱵᱟᱝᱟ ᱱᱚᱣᱟ ᱟᱹᱛᱩ ᱨᱮᱫᱚ ᱩᱱᱤ ᱡᱟᱨᱣᱟᱜ ᱦᱚᱸᱭ ᱪᱟᱞᱟᱣ ᱞᱮᱱ ᱜᱮᱭᱟ, ᱟᱨ ᱚᱱᱟ ᱟᱹᱛᱩ ᱨᱤᱱ ᱦᱚᱲ ᱫᱚ ᱟᱹᱰᱤ ᱢᱤᱫ ᱵᱟᱨ ᱦᱚᱲ ᱜᱮᱠᱚ ᱦᱮᱡ ᱞᱮᱱᱟ᱾ ᱛᱟᱦᱚᱞᱮ ᱠᱷᱟᱱ ᱫᱚ ᱟᱵᱚᱨᱮᱱ ᱥᱟᱱᱛᱟᱲ ᱠᱚ ᱞᱟᱹᱭᱟ, ᱡᱟᱦᱟᱸ ᱨᱮᱢ ᱠᱩᱞᱤ ᱠᱚ ᱠᱷᱟᱱ ᱫᱚ ᱟᱞᱮ ᱫᱚᱞᱮ ᱥᱟᱨᱱᱟ ᱠᱟᱱᱟ, ᱟᱨ ᱥᱟᱨᱱᱟ ᱨᱮᱱᱟᱜ ᱱᱚᱜᱼᱚ ᱱᱟ ᱢᱤᱫᱴᱤᱡ ᱯᱨᱚᱢᱟᱱ ᱠᱚ ᱮᱢᱮᱜᱼᱟ᱾ ᱟᱫᱚ ᱱᱚᱣᱟ ᱤᱫᱤ ᱠᱟᱛᱮ ᱟᱯᱮᱭᱟᱜ ᱪᱮᱫ ᱨᱟᱭ ᱛᱟᱯᱮ, ᱛᱚ ᱠᱚᱢᱮᱱᱴ ᱟᱯᱮ ᱱᱤᱦᱟᱹᱛᱤ᱾ ᱵᱟᱝᱠᱷᱟᱱ ᱫᱚ ᱟᱵᱚ ᱫᱚ ᱡᱟᱦᱟᱸ ᱛᱤᱱᱟᱹᱜ ᱜᱮᱠᱚ ᱠᱨᱤᱥᱪᱟᱱᱚᱜ ᱠᱟᱱᱟ ᱟᱵᱚ ᱥᱟᱱᱛᱟᱲ ᱵᱷᱤᱛᱤᱨ ᱨᱮᱜᱮ, ᱩᱱᱠᱩ ᱫᱚ ᱥᱟᱱᱛᱟᱲ ᱨᱮ ᱵᱟᱵᱚ ᱞᱮᱠᱷᱟᱭᱮᱫ ᱠᱚᱣᱟ, ᱥᱮ ᱥᱟᱱᱛᱟᱲ ᱨᱮ ᱵᱟᱝ ᱞᱮᱠᱷᱟ ᱨᱮᱱᱟᱜ ᱥᱚᱨᱠᱟᱨ ᱴᱷᱮᱱ ᱵᱚᱱ ᱫᱟᱹᱵᱤ ᱠᱟᱜᱼᱟ᱾ ᱥᱮ ᱟᱹᱰᱤᱜᱟᱱ ᱦᱚᱲ ᱫᱚ ᱱᱚᱝᱠᱟ ᱦᱚᱸᱵᱚᱱ ᱞᱟᱹᱭᱟ ᱡᱮ ᱵᱟᱝᱟ ᱱᱩᱠᱩᱣᱟᱜ ᱡᱟᱦᱟᱸ ᱨᱤᱡᱟᱨᱵᱷᱮᱥᱚᱱ ᱢᱮᱱᱟᱜ ᱟᱠᱟᱫ ᱛᱟᱠᱚᱣᱟ ᱥᱟᱱᱛᱟᱲ ST ᱨᱮᱱᱟᱜ, ᱛᱚ ᱚᱱᱟ ᱦᱟᱴᱟᱣ ᱠᱚᱢᱟ ᱚᱱᱟ ᱠᱷᱚᱱ ᱫᱚ᱾ ᱟᱫᱚ ᱠᱨᱤᱥᱪᱟᱱᱚᱜ ᱠᱟᱱ ᱦᱚᱲ ᱫᱚᱵᱚᱱ ᱦᱟᱴᱟᱣᱮᱫ ᱠᱚᱣᱟ, ᱡᱚᱵᱠᱤ ᱤᱧᱦᱚᱸ ᱠᱨᱤᱥᱪᱟᱱ ᱦᱚᱲ ᱡᱟᱦᱟᱸ ᱛᱤᱱᱟᱹᱜ ᱜᱮᱠᱚ ᱠᱨᱤᱥᱪᱟᱱᱚᱜ ᱠᱟᱱᱟ ᱟᱨ ᱥᱟᱱᱛᱟᱲ ᱠᱚ ᱞᱟᱹᱭᱩᱜ ᱠᱟᱱᱟ, ᱩᱱᱠᱩ ᱫᱚ ᱤᱧ ᱦᱚᱸᱧ ᱵᱤᱨᱳᱫᱷ ᱠᱚᱜᱮᱭᱟ᱾ ᱛᱚ ᱩᱱᱠᱩ ᱥᱩᱢᱩᱝ ᱦᱟᱴᱟᱣ ᱛᱮᱜᱮ ᱡᱮ ᱵᱟᱝᱟ ᱟᱵᱚᱣᱟᱜ ᱥᱟᱱᱛᱟᱲ ᱥᱚᱢᱟᱡᱽ ᱡᱟᱦᱟᱸ ᱵᱚᱱ ᱢᱮᱛᱟᱜ ᱠᱟᱱᱟ ᱚᱱᱟ ᱥᱩᱥᱟᱹᱨᱚᱜᱼᱟ, ᱥᱮ ᱟᱵᱚᱣᱟᱜ ᱠᱟᱞᱪᱟᱨ ᱵᱟᱧᱪᱟᱣ ᱞᱟᱹᱜᱤᱫ ᱛᱮ ᱡᱟᱦᱟᱸ ᱛᱤᱱᱟᱹᱜ ᱜᱮ ᱟᱵᱚᱨᱤᱱ ᱟᱹᱜᱩᱣᱟᱹᱱᱫᱟᱨ ᱢᱮᱱᱟᱜ ᱟᱠᱟᱫ ᱠᱚᱣᱟ ᱩᱱᱠᱩ ᱠᱚ ᱪᱷᱩᱴᱟᱹᱣ ᱠᱟᱱᱟ, ᱛᱚ ᱩᱱᱠᱩ ᱠᱨᱤᱥᱪᱟᱱ ᱦᱟᱴᱟᱣ ᱞᱮᱠᱚ ᱞᱮᱱᱟ ᱜᱮ ᱱᱚᱣᱟ ᱩᱱᱠᱩ ᱟᱹᱜᱩᱣᱟᱹᱱᱫᱟᱨᱟᱜ ᱠᱟᱹᱢᱤ ᱦᱚᱸ ᱥᱟᱠᱥᱮᱥᱚᱜᱼᱟ, ᱥᱮ ᱟᱵᱚᱣᱟᱜ ᱠᱟᱞᱪᱟᱨ ᱵᱟᱧᱪᱟᱜᱼᱟ? ᱛᱚ ᱱᱚᱝᱠᱟ ᱡᱩᱫᱤ ᱟᱵᱚᱨᱤᱱ ᱥᱟᱱᱛᱟᱲ ᱦᱚᱲ ᱜᱮ ᱥᱮᱱ ᱠᱟᱛᱮ ᱪᱷᱟᱹᱛᱤᱠᱟᱜ ᱯᱟᱨᱟᱵᱽ ᱯᱩᱱᱟᱹᱭ ᱥᱮ ᱪᱷᱟᱹᱛᱤᱠᱟᱜ ᱵᱚᱸᱜᱟ ᱵᱩᱨᱩ ᱨᱮᱵᱚᱱ ᱮᱱᱮᱡ ᱟᱹᱪᱩᱨᱟ 10-20 ᱦᱟᱡᱟᱨ ᱞᱟᱜᱟᱱ ᱛᱮ, ᱛᱟᱦᱚᱞᱮ ᱠᱷᱟᱱ ᱫᱚ ᱱᱚᱣᱟ ᱫᱚ ᱚᱠᱟ ᱞᱮᱠᱟᱜ ᱠᱟᱱᱟ? ᱛᱚ ᱠᱚᱢᱮᱱᱴ ᱟᱯᱮ ᱱᱤᱦᱟᱹᱛᱤ᱾ ᱛᱚ ᱱᱤᱭᱟᱹ ᱵᱷᱤᱰᱤᱭᱳ ᱨᱮᱫᱚ ᱱᱤᱝᱠᱟᱹ ᱜᱮ, ᱟᱨᱦᱚᱸ ᱱᱚᱝᱠᱟ ᱜᱮᱵᱚᱱ ᱧᱟᱯᱟᱢᱟ ᱱᱮᱠᱥᱴ ᱵᱷᱤᱰᱤᱭᱳ ᱨᱮ᱾